ᱳᱢ ᱥᱟᱱᱛᱤ᱾ 18/2/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱥᱟᱱᱛᱤ ᱫᱩᱛ, ᱜᱮᱭᱟᱱ ᱮᱢᱚᱜᱤᱡ ᱡᱤᱣᱤ ᱟᱯᱟᱛ ᱟᱡ ᱨᱮᱱ ᱡᱤᱣᱤ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱟᱢ ᱫᱚ ᱛᱚᱲᱮᱜᱚᱲ ᱯᱩᱠᱷᱨᱤ ᱠᱟᱛᱮ ᱛᱟᱦᱮᱱ ᱦᱩᱭᱩᱜ ᱛᱟᱢᱟ᱾ ᱟᱹᱨᱤ ᱨᱮᱯᱮᱡ ᱨᱮ ᱟᱞᱚᱢ ᱦᱤᱡᱩᱜᱼᱟ᱾ ᱚᱠᱟ ᱦᱚᱸ ᱵᱟᱹᱲᱤᱡ ᱯᱟᱹᱨᱠᱟᱹᱣ ᱠᱚ ᱛᱟᱦᱮᱱ ᱠᱷᱟᱱ ᱫᱚ, ᱛᱚ ᱚᱱᱟ ᱠᱚᱫᱚ ᱵᱟᱹᱜᱤ ᱠᱟᱜ ᱢᱮ᱾ ᱚᱠᱚᱭ ᱦᱚᱸ ᱫᱩᱠ ᱟᱞᱚᱢ ᱮᱢᱟ ᱠᱚᱣᱟ᱾ ᱫᱩᱞᱟᱹᱲ ᱵᱮᱴᱟ, ᱟᱢ ᱫᱚ ᱛᱚᱲᱮᱜᱚᱲ ᱯᱩᱠᱷᱨᱤ ᱠᱟᱛᱮ ᱛᱟᱦᱮᱱ ᱦᱩᱭᱩᱜ ᱛᱟᱢᱟ᱾ ᱟᱹᱨᱤ ᱨᱮᱯᱮᱡ ᱨᱮ ᱟᱞᱚᱢ ᱦᱤᱡᱩᱜᱼᱟ᱾ ᱚᱠᱟ ᱦᱚᱸ ᱵᱟᱹᱲᱤᱡ ᱯᱟᱹᱨᱠᱟᱹᱣ ᱠᱚ ᱛᱟᱦᱮᱱ ᱠᱷᱟᱱ ᱫᱚ, ᱛᱚ ᱚᱱᱟ ᱠᱚᱫᱚ ᱵᱟᱹᱜᱤ ᱠᱟᱜ ᱢᱮ᱾ ᱚᱠᱚᱭ ᱦᱚᱸ ᱫᱩᱠ ᱟᱞᱚᱢ ᱮᱢᱟ ᱠᱚᱣᱟ᱾ ᱠᱩᱠᱞᱤ, ᱡᱚᱱᱚᱢ ᱡᱚᱱᱢᱟᱱᱛᱚᱨ ᱞᱟᱹᱜᱤᱫ ᱛᱮ ᱩᱥᱩᱞ ᱢᱟᱹᱪᱤ ᱧᱟᱢ ᱞᱟᱹᱜᱤᱫ ᱛᱮ ᱚᱠᱟᱴᱟᱜ ᱫᱟᱭᱟ ᱨᱤᱛᱤ ᱨᱮᱣᱟᱡᱽ ᱱᱤᱡᱮ ᱨᱮ ᱡᱟᱹᱨᱩᱲ ᱠᱚᱨᱟᱣ ᱞᱟᱹᱠᱛᱤ? ᱡᱚᱱᱚᱢ ᱡᱚᱱᱢᱟᱱᱛᱚᱨ ᱞᱟᱹᱜᱤᱫ ᱛᱮ ᱩᱥᱩᱞ ᱢᱟᱹᱪᱤ ᱧᱟᱢ ᱞᱟᱹᱜᱤᱫ ᱛᱮ ᱚᱠᱟᱴᱟᱜ ᱫᱟᱭᱟ ᱨᱤᱛᱤ ᱨᱮᱣᱟᱡᱽ ᱱᱤᱡᱮ ᱨᱮ ᱡᱟᱹᱨᱩᱲ ᱠᱚᱨᱟᱣ ᱞᱟᱹᱠᱛᱤ? ᱛᱮᱞᱟ, ᱱᱤᱡᱮᱨᱟᱜ ᱵᱷᱤᱛᱟᱹᱨ ᱨᱮ ᱧᱮᱞ ᱠᱟᱛᱮ ᱡᱟᱦᱟᱸ ᱜᱮ ᱵᱟᱹᱲᱤᱡ ᱯᱟᱹᱨᱠᱟᱹᱣ ᱠᱚ ᱢᱮᱱᱟᱜᱼᱟ, ᱨᱟᱹᱜᱤ ᱮᱢᱟᱱ ᱠᱚ ᱵᱟᱹᱲᱤᱡ ᱢᱮᱱᱟᱜᱼᱟ, ᱚᱱᱟ ᱠᱚᱫᱚ ᱚᱰᱚᱠ ᱜᱤᱰᱤ ᱢᱮ᱾ ᱛᱚᱣᱟ ᱫᱟᱨᱮ ᱞᱮᱠᱟ ᱛᱟᱦᱮᱱ ᱢᱮ᱾ ᱢᱤᱫ ᱟᱜ ᱥᱟᱹᱨᱤ ᱢᱚᱛ ᱛᱮᱜᱮ ᱛᱟᱲᱟᱢ ᱢᱮ᱾ ᱢᱚᱛ ᱨᱮᱯᱮᱡ ᱨᱮ ᱟᱞᱚᱢ ᱦᱤᱡᱩᱜᱼᱟ᱾ ᱚᱠᱟ ᱦᱚᱸ ᱯᱟᱨᱚᱢ ᱟᱠᱟᱱ ᱠᱟᱛᱷᱟ ᱠᱚ ᱟᱞᱚᱢ ᱟᱸᱡᱚᱢᱟ, ᱟᱞᱚᱢ ᱟᱸᱡᱚᱢ ᱛᱟᱠᱚᱣᱟ᱾ ᱯᱟᱨᱚᱢ ᱟᱠᱟᱱ ᱠᱟᱛᱷᱟ ᱠᱚ ᱟᱞᱚᱢ ᱟᱸᱡᱚᱢᱟ, ᱟᱞᱚᱢ ᱟᱸᱡᱚᱢ ᱛᱟᱠᱚᱣᱟ᱾ ᱱᱚᱣᱟ ᱜᱮ ᱟᱢᱟᱜ ᱪᱮᱛᱟᱱ ᱨᱮ ᱫᱟᱭᱟᱜ ᱢᱮ᱾ ᱱᱚᱣᱟ ᱛᱮᱜᱮ ᱡᱚᱱᱚᱢ ᱡᱚᱱᱢᱟᱱᱛᱚᱨ ᱞᱟᱹᱜᱤᱫ ᱩᱥᱩᱞ ᱢᱟᱹᱪᱤᱢ ᱧᱟᱢ ᱡᱚᱝᱟᱜᱼᱟ᱾ ᱡᱟᱦᱟᱸᱭ ᱱᱤᱡᱮ ᱪᱮᱛᱟᱱ ᱨᱮ ᱵᱟᱝ ᱮ ᱫᱟᱭᱟᱜᱼᱟ, ᱩᱱᱤ ᱫᱚ 21 ᱡᱚᱱᱚᱢ ᱨᱮᱱᱟᱜ ᱥᱩᱠ ᱨᱮ ᱜᱟᱨ ᱮ ᱞᱟᱜᱟᱣᱟᱜᱼᱟ ᱥᱮ ᱫᱟᱜᱽ ᱮ ᱞᱟᱜᱟᱣᱟᱜᱼᱟ᱾ ᱥᱮᱨᱮᱧ ᱢᱮᱱᱟᱜᱼᱟ, ᱟᱢ ᱜᱮ ᱫᱮᱞᱟ ᱥᱤᱵ ᱟᱭᱳ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱜᱮᱭᱟᱱ ᱥᱮᱞᱮᱫ ᱪᱮᱫᱚᱜ᱾ ᱵᱷᱚᱠᱛᱚ ᱠᱷᱚᱱᱟᱜ ᱜᱮᱭᱟᱱ ᱟᱹᱱᱤᱡ ᱟᱢ ᱫᱚ ᱡᱤᱣᱤ ᱵᱮᱱᱟᱣ ᱢᱮ᱾ ᱜᱷᱟᱨᱚᱸᱡᱽ ᱵᱮᱵᱷᱟᱨ ᱨᱮ ᱛᱟᱦᱮᱸ ᱠᱟᱛᱮ ᱢᱟᱭᱟ ᱴᱷᱮᱱ ᱡᱤᱛᱠᱟᱹᱨᱚᱜ ᱦᱩᱭᱩᱜᱼᱟ᱾ ᱥᱩᱫᱷᱚ ᱡᱟᱹᱨᱩᱲ ᱵᱮᱱᱟᱣ ᱦᱩᱭᱩᱜᱼᱟ᱾ ᱜᱮᱭᱟᱱ ᱟᱨ ᱥᱮᱞᱮᱫ ᱪᱮᱫᱚᱜ᱾ ᱵᱷᱚᱠᱛᱚ ᱠᱷᱚᱱᱟᱜ ᱜᱮᱭᱟᱱ ᱟᱹᱱᱤᱡ ᱟᱢ ᱫᱚ ᱡᱤᱣᱤ ᱵᱮᱱᱟᱣ ᱢᱮ᱾ ᱜᱷᱟᱨᱚᱸᱡᱽ ᱵᱮᱵᱷᱟᱨ ᱨᱮ ᱛᱟᱦᱮᱸ ᱠᱟᱛᱮ ᱢᱟᱭᱟ ᱴᱷᱮᱱ ᱡᱤᱛᱠᱟᱹᱨᱚᱜ ᱦᱩᱭᱩᱜᱼᱟ᱾ ᱥᱩᱫᱷᱚ ᱡᱟᱹᱨᱩᱲ ᱵᱮᱱᱟᱣ ᱦᱩᱭᱩᱜᱼᱟ᱾ ᱫᱚᱥᱟᱨ, ᱜᱮᱭᱟᱱ ᱢᱟᱨᱜᱽ ᱨᱮ ᱟᱹᱰᱤ ᱵᱩᱜᱮ ᱯᱟᱹᱨᱠᱟᱹᱣ ᱠᱚ ᱟᱫᱮᱨ ᱡᱚᱝ ᱢᱮ᱾ ᱟᱹᱰᱤ ᱟᱹᱰᱤ ᱢᱤᱴᱷᱟᱹ ᱵᱤᱱ ᱜᱚᱨᱚᱵ ᱵᱮᱱᱟᱣ ᱢᱮ᱾ ᱵᱟᱹᱲᱤᱡ ᱠᱟᱛᱷᱟ ᱠᱚ ᱟᱞᱚᱢ ᱞᱟᱹᱭᱟ᱾ ᱢᱚᱛ ᱨᱮᱯᱮᱡ ᱨᱮ ᱟᱞᱚᱢ ᱪᱟᱞᱟᱜᱼᱟ᱾ ᱜᱮᱭᱟᱱ ᱢᱟᱨᱜᱽ ᱨᱮ ᱟᱹᱰᱤ ᱵᱩᱜᱮ ᱯᱟᱹᱨᱠᱟᱹᱣ ᱠᱚ ᱟᱫᱮᱨ ᱡᱚᱝ ᱢᱮ᱾ ᱟᱹᱰᱤ ᱟᱹᱰᱤ ᱢᱤᱴᱷᱟᱹ ᱵᱤᱱ ᱜᱚᱨᱚᱵ ᱵᱮᱱᱟᱣ ᱢᱮ᱾ ᱵᱟᱹᱲᱤᱡ ᱠᱟᱛᱷᱟ ᱟᱞᱚᱢ ᱞᱟᱹᱭᱟ᱾ ᱢᱚᱛ ᱨᱮᱯᱮᱡ ᱨᱮ ᱟᱞᱚᱢ ᱪᱟᱞᱟᱜᱼᱟ᱾ ᱛᱷᱩᱢ, ᱥᱟᱢᱴᱟᱣ ᱨᱮᱱᱟᱜ ᱫᱟᱲᱮ ᱛᱟᱞᱟᱛᱮ ᱜᱷᱮᱸᱴ ᱢᱚᱴ ᱠᱚ ᱪᱷᱤᱛᱭᱟᱹᱣ ᱠᱟᱜ ᱵᱚᱱᱫ ᱟᱹᱱᱤᱡ ᱚᱠᱛᱚ ᱨᱮ ᱥᱟᱯᱲᱟᱣ ᱥᱟᱹᱛ ᱵᱷᱟᱹᱵᱤᱜ ᱢᱮ᱾ ᱥᱟᱢᱴᱟᱣ ᱨᱮᱱᱟᱜ ᱫᱟᱲᱮ ᱛᱟᱞᱟᱛᱮ ᱜᱷᱮᱸᱴ ᱢᱚᱴ ᱠᱚ ᱪᱷᱤᱛᱭᱟᱹᱣ ᱠᱟᱜ ᱵᱚᱱᱫ ᱟᱹᱱᱤᱡ ᱚᱠᱛᱚ ᱨᱮ ᱥᱟᱯᱲᱟᱣ ᱥᱟᱹᱛ ᱵᱷᱟᱹᱵᱤᱜ ᱢᱮ᱾ ᱥᱟᱯᱲᱟᱣ ᱥᱟᱹᱛ ᱟᱹᱱᱤᱡ ᱩᱱᱤ ᱠᱚ ᱢᱮᱛᱟᱭᱟ, ᱡᱟᱦᱟᱸᱭ ᱥᱟᱢᱴᱟᱣ ᱨᱮᱱᱟᱜ ᱫᱟᱲᱮ ᱛᱟᱞᱟᱛᱮ ᱦᱚᱲᱢᱚ, ᱦᱚᱲᱢᱚ ᱨᱮᱱᱟᱜ ᱥᱟᱹᱜᱟᱹᱭ, ᱡᱟᱭ ᱡᱤᱱᱤᱥ, ᱯᱟᱹᱨᱠᱟᱹᱣ ᱮᱢᱟᱱ ᱮᱢᱟᱱ ᱡᱷᱚᱛᱚ ᱠᱚᱨᱮᱱᱟᱜ ᱜᱷᱮᱴ ᱢᱚᱴ ᱠᱚ ᱛᱟᱦᱟᱲ ᱵᱤᱦᱟᱹᱲ ᱵᱚᱱᱫᱚ ᱠᱟᱛᱮ ᱛᱮᱭᱟᱨ ᱠᱚᱜᱼᱟᱭ᱾ ᱚᱱᱟᱛᱮ ᱵᱤᱪᱟᱹᱨ ᱨᱮᱦᱚᱸ ᱥᱟᱢᱴᱟᱣ ᱨᱮᱱᱟᱜ ᱫᱟᱲᱮ ᱠᱚ ᱜᱷᱮᱴ ᱵᱟᱭ ᱟᱠᱟᱱ, ᱛᱚᱞ ᱥᱟᱢᱴᱟᱣ ᱟᱠᱟᱱ, ᱩᱫᱩᱜ ᱟᱠᱟᱱ᱾ ᱩᱭᱦᱟᱹᱨ ᱨᱮᱦᱚᱸ ᱟᱞᱚ ᱦᱤᱡᱩᱜ ᱡᱮ ᱱᱤᱛᱚᱜ ᱱᱚᱣᱟ ᱠᱚᱨᱟᱣ ᱦᱩᱭᱩᱜᱼᱟ, ᱱᱚᱣᱟ ᱵᱮᱱᱟᱣ ᱦᱩᱭᱩᱜᱼᱟ, ᱱᱤᱛᱚᱜ ᱱᱚᱣᱟ ᱛᱟᱦᱮᱸ ᱟᱠᱟᱱᱟ᱾ ᱥᱮᱠᱮᱱᱰ ᱨᱮ ᱛᱮᱭᱟᱨ᱾ ᱚᱠᱛᱚᱭ ᱦᱚᱦᱚᱭᱟ ᱟᱨ ᱪᱚᱞᱚ ᱥᱟᱯᱲᱟᱣ ᱥᱟᱹᱛ᱾ ᱚᱠᱟ ᱦᱚᱸ ᱥᱟᱹᱜᱟᱹᱭ ᱵᱟ ᱵᱟᱭ ᱡᱤᱱᱤᱥ ᱩᱭᱦᱟᱹᱨ, ᱡᱟᱭ ᱡᱤᱱᱤᱥ ᱠᱚ ᱩᱭᱦᱟᱹᱨ ᱟᱞᱚ ᱦᱤᱡᱩᱜ᱾ ᱦᱤᱛᱞᱟᱹᱭ, ᱯᱚᱨᱚᱢ ᱵᱟᱵᱟᱦᱟᱜ ᱜᱩᱱ ᱠᱚ ᱟᱨ ᱫᱟᱲᱮ ᱠᱚ ᱱᱤᱡᱮᱨᱮ ᱟᱫᱮᱨ ᱡᱚᱝ ᱜᱮ ᱢᱟᱨᱟᱝ ᱫᱷᱮᱭᱟᱱᱚᱜ ᱥᱮ ᱛᱚᱯᱚᱥᱥᱟ ᱠᱟᱱᱟ᱾ ᱯᱚᱨᱚᱢ ᱵᱟᱵᱟᱦᱟᱜ ᱜᱩᱱ ᱠᱚ ᱟᱨ ᱫᱟᱲᱮ ᱠᱚ ᱱᱤᱡᱮᱨᱮ ᱟᱫᱮᱨ ᱡᱚᱝ ᱜᱮ ᱢᱟᱨᱟᱝ ᱫᱷᱮᱭᱟᱱᱚᱜ ᱥᱮ ᱛᱚᱯᱚᱥᱥᱟ ᱠᱟᱱᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾